ᱱᱤᱛᱚᱝ ᱫᱚ ᱟᱨ ᱢᱤᱫ ᱥᱟᱨᱦᱟᱣ ᱥᱟᱠᱟᱢ᱾ ᱟᱹᱰᱤ ᱜᱚᱨᱚᱵᱽ ᱨᱮᱭᱟᱜ ᱠᱟᱛᱷᱟ, ᱥᱟᱱᱟᱢ ᱠᱚᱵᱚᱱ ᱵᱟᱲᱟᱭᱟ ᱱᱚᱨᱛᱷ ᱵᱮᱝᱜᱚᱞ ᱠᱷᱚᱱ ᱟᱹᱰᱤ ᱢᱚᱡᱽ ᱥᱮᱨᱮᱧ ᱨᱟᱦᱟᱭ ᱟᱫ ᱛᱟᱵᱚᱱᱟ ᱢᱟᱹᱭ ᱞᱟᱠᱛᱤ ᱠᱤᱥᱠᱩ᱾ ᱮᱠᱮᱱ ᱥᱮᱨᱮᱧ ᱫᱚ ᱵᱟᱝ, ᱥᱮᱨᱮᱧ ᱥᱟᱶᱛᱮ ᱟᱵᱚ ᱮᱱᱮᱡ ᱥᱮᱨᱮᱧ ᱥᱟᱶᱛᱮ ᱞᱟᱠᱪᱟᱨ ᱨᱮᱭᱟᱜ, ᱥᱟᱶᱦᱮᱫ ᱨᱮᱭᱟᱜ ᱱᱚᱝᱠᱟ ᱟᱭᱢᱟ ᱠᱟᱹᱢᱤ ᱦᱚᱨᱟᱭ ᱞᱟᱦᱟ ᱤᱫᱤᱭᱮᱫ ᱛᱟᱵᱚᱱᱟ ᱢᱟᱹᱭ ᱞᱟᱠᱛᱤ ᱠᱤᱥᱠᱩ᱾ ᱦᱟᱞᱮ ᱜᱮ ᱩᱱᱤ ᱫᱚ ᱱᱟᱨᱤ ᱪᱮᱛᱚᱱᱟ ᱮᱣᱟᱨᱰ, ᱡᱟᱦᱟᱸ ᱫᱚ ᱫᱟᱫᱟ ᱥᱟᱦᱮᱵᱽ ᱯᱷᱟᱞᱠᱮ ᱮᱣᱟᱨᱰ ᱮ ᱧᱟᱢ ᱟᱠᱟᱫ ᱛᱟᱵᱚᱱᱟ᱾ ᱱᱚᱣᱟ ᱠᱷᱟᱹᱛᱤᱨ ᱜᱮ ᱱᱚᱣᱟ ᱥᱟᱨᱦᱟᱣ ᱥᱟᱠᱟᱢ ᱵᱚᱱ ᱪᱟᱞᱟᱭ ᱠᱟᱱᱟ ᱟᱭᱥᱟ ᱳᱭᱮᱥᱴ ᱵᱮᱝᱜᱚᱞ ᱵᱨᱟᱧᱪ ᱯᱟᱦᱴᱟ ᱠᱷᱚᱱ᱾ ᱱᱚᱣᱟ ᱥᱟᱨᱦᱟᱣ ᱥᱟᱠᱟᱢ ᱫᱚᱭ ᱪᱟᱞ ᱛᱟᱵᱚᱱᱟ ᱟᱨ ᱢᱤᱫ ᱧᱩᱛᱩᱢᱟᱱ ᱛᱤᱨᱞᱟᱹ ᱚᱱᱚᱞᱤᱭᱟᱹ ᱢᱟᱱᱚᱛᱤᱭᱟᱹ ᱡᱚᱱᱮᱥᱨᱤ ᱦᱟᱸᱥᱫᱟ᱾ ᱥᱟᱨᱦᱟᱣ ᱥᱟᱠᱟᱢ ᱪᱟᱞᱚᱜ ᱠᱟᱱᱟ᱾ ᱥᱟᱨᱦᱟᱣ ᱥᱟᱠᱟᱢ ᱪᱟᱞᱮᱫ ᱛᱟᱵᱚᱱᱟᱭ ᱫᱟᱫᱟ ᱥᱟᱦᱮᱵᱽ ᱯᱷᱟᱞᱠᱮ ᱮᱣᱟᱨᱰ ᱧᱟᱢ ᱠᱷᱟᱹᱛᱤᱨ ᱢᱟᱹᱭ ᱞᱟᱠᱛᱤ ᱠᱤᱥᱠᱩ᱾ ᱥᱟᱨᱦᱟᱣ ᱥᱟᱠᱟᱢ ᱫᱚᱭ ᱪᱟᱞ ᱮᱫᱟ ᱢᱟᱱᱚᱛᱤᱭᱟᱹ ᱡᱚᱱᱮᱥᱨᱤ ᱦᱟᱸᱥᱫᱟ, ᱧᱩᱛᱩᱢᱟᱱ ᱚᱱᱚᱞᱤᱭᱟᱹ᱾ ᱟᱭᱢᱟ ᱥᱟᱨᱦᱟᱣ᱾